ᱡᱚᱛᱚ ᱠᱚᱜᱮ ᱡᱚᱦᱟᱨ᱾ ᱥᱟᱱᱛᱟᱞᱤ ᱟᱲᱟᱝ ᱤᱭᱩᱴᱤᱭᱩᱵ ᱪᱮᱱᱮᱞ ᱨᱮᱧ ᱟᱛᱟᱝ ᱫᱟᱨᱟᱢᱮᱫ ᱯᱮᱭᱟ᱾ ᱛᱚᱵᱮ ᱡᱟᱣ ᱫᱤᱱ ᱞᱮᱠᱟᱜᱮ ᱛᱮᱦᱮᱧ ᱦᱚᱸ ᱫᱮᱞᱟ ᱢᱤᱫᱴᱮᱱ ᱮᱴᱟᱜ ᱥᱟᱛᱟᱢ ᱨᱮᱵᱚ ᱜᱟᱞᱢᱟᱨᱟᱣ ᱞᱟᱹᱜᱤᱫ᱾ ᱛᱚ ᱜᱟᱞᱢᱟᱨᱟᱣ ᱮᱛᱚᱦᱚᱵ ᱢᱟᱲᱟᱝ ᱨᱮ ᱟᱯᱮ ᱡᱚᱛᱚ ᱠᱚᱴᱷᱮᱱ ᱤᱧ ᱟᱨᱫᱟᱥᱚᱜᱼᱟ, ᱱᱤᱛ ᱦᱟᱹᱵᱤᱡ ᱡᱩᱫᱤ ᱱᱚᱣᱟ ᱥᱟᱱᱛᱟᱞᱤ ᱟᱲᱟᱝ ᱤᱭᱩᱴᱤᱭᱩᱵ ᱪᱮᱱᱮᱞ ᱡᱩᱫᱤ ᱵᱟᱯᱮ ᱥᱟᱵᱥᱠᱨᱟᱭᱤᱵ ᱠᱟᱜᱼᱟ, ᱛᱚ ᱩᱥᱟᱹᱨᱟ ᱛᱮ ᱥᱟᱵᱥᱠᱨᱟᱭᱤᱵ ᱛᱟᱵᱚᱱ ᱯᱮ᱾ ᱪᱮᱫᱟᱜ ᱥᱮ ᱥᱟᱵᱥᱠᱨᱟᱭᱤᱵ ᱞᱮᱠᱷᱟᱡ ᱯᱮ ᱱᱚᱣᱟ ᱤᱭᱩᱴᱤᱭᱩᱵ ᱪᱮᱱᱮᱞ ᱨᱮ ᱡᱟᱦᱟᱸ ᱜᱮ ᱵᱷᱤᱰᱤᱭᱳ ᱟᱯᱞᱳᱰᱚᱜᱼᱟ, ᱚᱱᱟ ᱨᱮᱱᱟᱜ ᱱᱳᱴᱤᱯᱷᱤᱠᱮᱥᱚᱱ ᱟᱯᱮ ᱴᱷᱮᱱ ᱩᱥᱟᱹᱨᱟ ᱥᱮᱴᱮᱨᱚᱜᱼᱟ, ᱥᱟᱶᱛᱮ ᱤᱧ ᱦᱚᱸ ᱠᱟᱹᱡ ᱫᱤᱞ ᱫᱟᱲᱮᱧ ᱵᱩᱡᱷᱟᱹᱣᱟ᱾ ᱛᱚᱵᱮ ᱫᱮᱞᱟ ᱛᱮᱦᱮᱧᱟᱜ ᱜᱟᱞᱢᱟᱨᱟᱣ ᱵᱚᱱ ᱮᱦᱚᱵ ᱞᱮᱜᱮ᱾ ᱛᱚᱵᱮ ᱡᱚᱛᱚ ᱦᱚᱲ ᱜᱮᱵᱚᱱ ᱵᱟᱲᱟᱭ ᱜᱮᱭᱟ ᱡᱮ ᱟᱵᱚᱣᱟᱜ ᱥᱚᱢᱟᱡᱽ ᱨᱮᱫᱚ ᱥᱟᱱᱟᱢ ᱯᱚᱨᱚᱵᱽ ᱠᱚᱨᱮ ᱥᱮ ᱟᱵᱚᱣᱟᱜ ᱢᱚᱦᱚᱛᱟᱱ ᱠᱟᱹᱢᱤ ᱦᱚᱨᱟ ᱠᱚᱨᱮ ᱦᱟᱺᱰᱤ ᱵᱚᱱ ᱪᱚᱰᱚᱨ ᱛᱟᱦᱮᱱᱟ, ᱵᱚᱸᱜᱟ ᱵᱩᱨᱩ ᱵᱚᱱ ᱥᱟᱢᱟᱝ ᱠᱚ ᱛᱟᱦᱮᱱᱟ᱾ ᱟᱨ ᱟᱵᱚᱣᱟᱜ ᱟᱹᱜᱤᱞ ᱦᱟᱯᱲᱟᱢ ᱠᱚᱣᱟᱜ ᱠᱟᱹᱦᱱᱤ ᱨᱮᱦᱚᱸ ᱢᱮᱱᱟᱜᱼᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱫᱚ ᱟᱵᱚᱨᱮᱱ ᱞᱤᱴᱟᱹ ᱜᱚᱰᱮᱛ ᱦᱟᱺᱰᱤ ᱫᱚᱦᱚ ᱦᱚᱪᱚ ᱞᱮᱫ ᱠᱤᱱᱟ ᱟᱨ ᱵᱚᱸᱜᱟ ᱵᱩᱨᱩ ᱧᱩᱛᱩᱢ ᱛᱮ ᱪᱚᱰᱚᱨ ᱦᱚᱪᱚ ᱞᱮᱫ ᱠᱤᱱᱟ᱾ ᱢᱮᱱᱠᱷᱟᱱ ᱛᱮᱦᱮᱧ ᱵᱚᱱ ᱦᱩᱫᱤᱥ ᱢᱟ ᱡᱮ ᱩᱱ ᱥᱚᱢᱚᱭ ᱥᱮᱫᱟᱭ ᱡᱟᱦᱟᱸ ᱦᱟᱺᱰᱤ ᱠᱚ ᱫᱚᱦᱚ ᱞᱮᱫᱼᱟ ᱟᱨ ᱱᱤᱛ ᱡᱟᱦᱟᱸ ᱦᱟᱺᱰᱤ ᱵᱚ ᱫᱚᱦᱚᱭᱮᱫᱼᱟ, ᱚᱱᱟᱨᱮ ᱪᱮᱫ ᱯᱷᱚᱨᱚᱠ ᱢᱮᱱᱟᱜᱼᱟ ᱥᱮ ᱪᱮᱫ ᱯᱷᱮᱨᱟᱠ ᱵᱷᱮᱜᱟᱨ ᱢᱮᱱᱟᱜᱼᱟ? ᱩᱱ ᱥᱚᱢᱚᱭ ᱨᱮᱱᱟᱜ ᱨᱟᱹᱱᱩ ᱟᱨ ᱛᱮᱦᱮᱧᱟᱜ ᱨᱟᱹᱱᱩ ᱨᱮ ᱪᱮᱫ ᱵᱷᱮᱜᱟᱨ ᱢᱮᱱᱟᱜᱼᱟ? ᱟᱹᱰᱤᱜᱟᱱ ᱥᱚᱢᱟᱡᱽ ᱥᱩᱥᱟᱹᱨᱤᱭᱟᱹ ᱦᱚᱸ ᱱᱚᱣᱟ ᱠᱚ ᱢᱮᱱᱟ ᱡᱮ ᱟᱵᱚ ᱥᱚᱢᱟᱡᱽ ᱞᱟᱹᱜᱤᱫ ᱫᱚ ᱦᱟᱺᱰᱤ ᱜᱮ ᱡᱮᱛᱮᱭᱟᱜ ᱠᱟᱱᱟ᱾ ᱡᱚᱱᱚᱢᱚᱜ ᱨᱮᱦᱚᱸ ᱦᱟᱺᱰᱤ, ᱪᱷᱟᱹᱴᱭᱟᱹᱨ ᱨᱮᱦᱚᱸ ᱦᱟᱺᱰᱤ, ᱵᱟᱯᱞᱟ ᱨᱮᱦᱚᱸ ᱦᱟᱺᱰᱤ, ᱜᱩᱡᱩᱜ ᱨᱮᱦᱚᱸ ᱦᱟᱺᱰᱤ, ᱵᱟᱦᱟ ᱨᱮᱦᱚᱸ ᱦᱟᱺᱰᱤ, ᱥᱚᱦᱨᱟᱭ ᱨᱮᱦᱚᱸ ᱦᱟᱺᱰᱤ, ᱡᱟᱱᱛᱷᱟᱲ ᱨᱮ, ᱦᱟᱹᱨᱭᱟᱹᱲ ᱨᱮ, ᱟᱨ ᱡᱮᱛᱮᱭᱟᱜ ᱨᱮ ᱦᱟᱺᱰᱤ᱾ ᱢᱮᱱᱠᱷᱟᱱ ᱡᱟᱦᱟᱸ ᱦᱟᱺᱰᱤ ᱱᱮᱛᱟᱨ ᱡᱟᱦᱟᱸ ᱦᱟᱺᱰᱤ ᱵᱚ ᱪᱚᱰᱚᱨ ᱮᱫᱟ, ᱚᱱᱟ ᱥᱮᱫᱟᱭᱟᱜ ᱦᱟᱺᱰᱤ ᱠᱷᱚᱱ ᱪᱮᱫ ᱵᱷᱮᱜᱟᱨ ᱢᱮᱱᱟᱜᱼᱟ? ᱥᱮᱫᱟᱭ ᱫᱚ ᱟᱹᱜᱤᱞ ᱦᱟᱯᱲᱟᱢᱟᱜ ᱠᱟᱛᱷᱟ ᱨᱮᱵᱚ ᱟᱸᱡᱚᱢ ᱟᱠᱟᱫᱟ ᱡᱮ ᱞᱤᱴᱟᱹ ᱜᱚᱰᱮᱛ ᱯᱤᱞᱪᱩ ᱦᱟᱲᱟᱢ ᱯᱤᱞᱪᱩ ᱵᱩᱲᱦᱤ ᱨᱟᱹᱱᱩ ᱞᱟ ᱵᱤᱨ ᱛᱮ ᱤᱫᱤ ᱞᱮᱫ ᱠᱤᱱᱟ ᱟᱨ ᱵᱤᱨ ᱨᱮ ᱨᱟᱹᱱᱩ ᱠᱚ ᱞᱟ ᱠᱮᱜᱼᱟ, ᱨᱟᱹᱱᱩ ᱨᱮᱦᱮᱫ ᱠᱚ ᱟᱹᱜᱩ ᱠᱮᱜᱼᱟ ᱚᱲᱟᱜ ᱛᱮ ᱟᱨ ᱚᱱᱟ ᱨᱮᱱᱟᱜ ᱨᱟᱹᱱᱩ ᱠᱚ ᱛᱮᱭᱟᱨ ᱠᱮᱜᱼᱟ ᱟᱨ ᱚᱱᱟᱛᱮ ᱦᱟᱺᱰᱤ ᱠᱚ ᱫᱚᱦᱚ ᱞᱮᱫᱼᱟ᱾ ᱢᱮᱱᱠᱷᱟᱱ ᱱᱤᱛ ᱢᱟ ᱪᱚ ᱧᱮᱞᱚᱜᱚᱜ ᱠᱟᱱ ᱟᱵᱚ ᱢᱟ ᱵᱟᱡᱟᱨ ᱠᱷᱚᱱ ᱵᱚ ᱠᱤᱨᱤᱧ ᱟᱹᱜᱩᱭᱟ ᱟᱨ ᱚᱱᱟ ᱵᱟᱡᱟᱨ ᱨᱮ ᱡᱟᱦᱟᱸᱭ ᱠᱚ ᱟᱹᱠᱷᱨᱤᱧᱮᱜᱼᱟ ᱚᱱᱟ ᱨᱟᱹᱱᱩ ᱡᱟᱹᱥᱛᱤ ᱠᱟᱭ ᱛᱮᱫᱚ ᱱᱮᱛᱟᱨ ᱫᱤᱠᱩᱣᱟᱜ ᱚᱲᱟᱜ ᱠᱷᱚᱱ ᱛᱮᱭᱟᱨᱚᱜ ᱠᱟᱱᱟ, ᱵᱟᱝᱜᱟᱞᱤᱭᱟᱜ ᱚᱲᱟᱜ ᱠᱷᱚᱱ ᱛᱮᱭᱟᱨᱚᱜ ᱠᱟᱱᱟ ᱟᱨ ᱮᱴᱟᱜ ᱮᱴᱟᱜ ᱡᱟᱹᱛᱤᱭᱟᱜ ᱚᱲᱟᱜ ᱠᱷᱚᱱ ᱛᱮᱭᱟᱨᱚᱜ ᱠᱟᱱᱟ᱾ ᱥᱟᱱᱛᱟᱲᱟᱜ ᱚᱲᱟᱜ ᱠᱷᱚᱱ ᱫᱚ ᱟᱹᱰᱤ ᱠᱚᱢ ᱜᱮ ᱛᱮᱭᱟᱨᱚᱜ ᱠᱟᱱᱟ᱾ ᱢᱮᱱᱠᱷᱟᱱ ᱟᱵᱚ ᱱᱚᱣᱟ ᱵᱚᱱ ᱦᱩᱫᱤᱥ ᱢᱟ ᱡᱮ ᱩᱱ ᱥᱚᱢᱚᱭ ᱡᱟᱦᱟᱸ ᱦᱟᱺᱰᱤ ᱨᱟᱹᱱᱩ ᱠᱤᱱ ᱞᱟ ᱟᱹᱜᱩ ᱞᱮᱜᱼᱟ, ᱚᱱᱟ ᱫᱚ ᱟᱹᱰᱤ ᱱᱤᱨᱚᱲ ᱟᱛᱮ ᱥᱟᱯᱷᱟ ᱥᱟᱹᱯᱷᱤ ᱩᱱᱠᱤᱱ ᱚᱱᱟ ᱥᱟᱯᱷᱟ ᱠᱟᱛᱮ ᱚᱱᱟ ᱨᱮᱱᱟᱜ ᱨᱟᱹᱱᱩ ᱠᱤᱱ ᱛᱮᱭᱟᱨ ᱞᱮᱜᱼᱟ᱾ ᱢᱮᱱᱠᱷᱟᱱ ᱱᱤᱛ ᱡᱟᱦᱟᱸ ᱠᱚ ᱵᱮᱱᱟᱣᱮᱜᱼᱟ ᱨᱟᱹᱱᱩ, ᱚᱱᱟ ᱪᱮᱫ ᱩᱱᱟᱹᱜ ᱥᱟᱯᱷᱟ ᱥᱟᱹᱯᱷᱤ ᱠᱚ ᱵᱮᱱᱟᱣᱮᱜᱼᱟ? ᱯᱟᱞᱮ ᱵᱟᱝ ᱦᱚᱸ ᱥᱟᱯᱷᱟ ᱥᱟᱹᱯᱷᱤ ᱠᱚ ᱛᱟᱦᱮᱸ ᱫᱟᱲᱮᱭᱟᱜᱼᱟ᱾ ᱪᱮᱫᱟᱜ ᱥᱮ ᱩᱱᱠᱩ ᱫᱚ ᱵᱤᱡᱽᱱᱮᱥ ᱞᱟᱹᱜᱤᱫ ᱠᱚ ᱵᱮᱱᱟᱣᱮᱜᱼᱟ, ᱟᱨ ᱩᱱᱠᱩ ᱫᱚ ᱱᱚᱣᱟ ᱜᱮ ᱠᱷᱟᱹᱞᱤ ᱠᱚ ᱦᱩᱫᱤᱥᱮᱜᱼᱟ ᱡᱮ ᱱᱚᱣᱟ ᱫᱚ ᱧᱩᱭ ᱞᱟᱹᱜᱤᱫ ᱠᱚ ᱵᱮᱱᱟᱣ ᱛᱟᱦᱮᱱᱟ ᱦᱟᱺᱰᱤ᱾ ᱩᱱᱠᱩ ᱫᱚ ᱩᱱᱟᱹᱜ ᱫᱚ ᱦᱟᱸᱜ ᱵᱟᱠᱚ ᱫᱷᱮᱭᱟᱱᱟ ᱡᱮ ᱱᱚᱣᱟ ᱵᱚᱸᱜᱟ ᱵᱩᱨᱩ ᱠᱚ ᱥᱟᱢᱟᱝ ᱠᱚᱣᱟ, ᱡᱮ ᱱᱚᱣᱟ ᱟᱹᱰᱤ ᱥᱟᱯᱷᱟ ᱥᱩᱛᱟᱹᱨ ᱠᱟᱛᱮ, ᱥᱟᱯᱷᱟ ᱥᱟᱹᱯᱷᱤ ᱠᱟᱛᱮ ᱵᱚ ᱵᱮᱱᱟᱣ ᱟᱠᱚᱣᱟ᱾ ᱱᱚᱣᱟ ᱫᱚ ᱵᱟᱠᱚ ᱦᱩᱫᱤᱥᱮᱜᱼᱟ᱾ ᱟᱨ ᱚᱱᱟ ᱢᱟ ᱦᱮᱸ ᱜᱮ, ᱚᱱᱟ ᱥᱟᱶᱛᱮ ᱟᱨᱦᱚᱸ ᱱᱟᱱᱟ ᱨᱚᱠᱚᱢᱟᱜ ᱚᱱᱟᱨᱮ ᱨᱟᱱ ᱠᱚ ᱢᱮᱥᱟᱣᱟᱜ ᱠᱟᱱᱟ᱾ ᱨᱟᱱ ᱫᱚ ᱵᱟᱝᱟ, ᱢᱟᱱᱟᱣ ᱠᱷᱟᱱᱮᱢ ᱵᱤᱥ ᱠᱚ ᱢᱮᱥᱟᱣᱟᱜ ᱠᱟᱱᱟ᱾ ᱪᱮᱫᱟᱜ ᱥᱮ ᱚᱱᱟ ᱠᱟᱹᱡ ᱪᱩᱞᱩᱝ ᱮᱢ ᱢᱮᱥᱟᱣᱟᱜ ᱠᱷᱟᱱ ᱚᱱᱟ ᱦᱟᱺᱰᱤ ᱵᱟᱝ ᱵᱟᱹᱲᱤᱡᱚᱜᱼᱟ, ᱟᱨ ᱩᱱᱠᱩᱣᱟᱜ ᱡᱟᱦᱟᱸ ᱵᱤᱡᱽᱱᱮᱥ ᱠᱟᱱᱟ ᱚᱱᱟ ᱨᱮᱱᱟᱜ ᱞᱮᱵᱮᱞ ᱟᱨᱜᱮ ᱵᱟᱲᱦᱟᱣ ᱤᱫᱤᱜ ᱛᱟᱠᱚᱣᱟ, ᱡᱟᱹᱥᱛᱤ ᱤᱫᱤᱜ ᱛᱟᱠᱚᱣᱟ᱾ ᱟᱵᱚ ᱜᱮ ᱦᱟᱸᱜ ᱩᱱᱠᱩ ᱵᱚ ᱢᱮᱛᱟ ᱠᱚᱣᱟ, ᱡᱟᱦᱟᱸᱭ ᱫᱚᱠᱟᱱᱫᱟᱨ ᱮ ᱟᱹᱜᱩ ᱠᱟᱜᱼᱟ ᱩᱱᱤ ᱵᱚ ᱢᱮᱛᱟᱭᱟ, "ᱟᱹᱰᱤ ᱵᱮᱥ ᱨᱟᱹᱱᱩᱢ ᱟᱹᱜᱩ ᱠᱟᱜᱼᱟ", ᱢᱮᱱᱠᱷᱟᱱ ᱚᱱᱟ ᱨᱟᱹᱱᱩ ᱪᱮᱫ ᱤᱭᱟᱹᱛᱮ ᱥᱤᱵᱤᱞ ᱟᱠᱟᱱᱟ ᱚᱱᱟ ᱢᱟ ᱪᱮᱫ ᱟᱵᱚ ᱵᱟᱵᱚᱱ ᱵᱟᱲᱟᱭᱟ᱾ ᱢᱤᱫᱴᱮᱱ ᱜᱟᱛᱮ ᱠᱚᱲᱟ ᱛᱟᱢᱤᱞᱱᱟᱰᱩ ᱥᱮᱫ ᱠᱟᱹᱢᱤ ᱪᱟᱞᱟᱣ ᱞᱮᱱᱟ, ᱩᱱᱤ ᱦᱮᱡ ᱠᱟᱛᱮ ᱞᱟᱹᱭᱮᱜᱼᱟ ᱡᱮ ᱫᱟᱜ ᱨᱮ ᱢᱤᱫᱴᱮᱱ ᱚᱱᱠᱟᱱᱟᱜ ᱠᱮᱢᱤᱠᱮᱞ ᱨᱮᱱᱟᱜ ᱴᱷᱚᱯ ᱤᱧ ᱞᱟᱜᱟᱣᱟ ᱡᱮ ᱚᱱᱟ ᱦᱟᱺᱰᱤ ᱛᱮ ᱞᱮᱠᱟ, ᱟᱨ ᱧᱩ ᱞᱮᱠᱷᱟᱱ ᱩᱥᱟᱹᱨᱟ ᱜᱮ ᱟᱢᱮᱢ ᱵᱩᱞᱩᱜᱼᱟ᱾ ᱚᱱᱠᱟᱜᱮ ᱱᱮᱛᱟᱨ ᱦᱚᱸ ᱚᱱᱟ ᱨᱟᱹᱱᱩ ᱨᱮ ᱱᱚᱝᱠᱟᱱ ᱱᱚᱝᱠᱟᱱ ᱠᱮᱢᱤᱠᱮᱞ ᱚᱱᱟ ᱨᱮᱠᱚ ᱢᱮᱥᱟᱭᱟ ᱡᱮ ᱚᱱᱟᱢ ᱧᱩ ᱞᱮᱠᱷᱟᱡ ᱟᱢᱮᱢ ᱵᱩᱞᱩᱜ ᱜᱮᱭᱟ᱾ ᱟᱫᱚ ᱚᱱᱟᱛᱮᱢ ᱢᱮᱱᱟ, "ᱟᱹᱰᱤ ᱵᱮᱥ ᱨᱟᱹᱱᱩ ᱠᱟᱱᱟ, ᱱᱩᱭᱟᱜ ᱫᱚ ᱟᱹᱰᱤ ᱵᱮᱥ ᱨᱟᱹᱱᱩ ᱠᱟᱱᱟ᱾" ᱢᱮᱱᱠᱷᱟᱱ ᱟᱵᱚ ᱱᱚᱣᱟ ᱵᱚᱱ ᱦᱩᱫᱤᱥ ᱢᱟ ᱡᱮ ᱚᱱᱟ ᱨᱟᱹᱱᱩ ᱛᱮ ᱡᱟᱦᱟᱸ ᱵᱚᱱ ᱦᱟᱛᱟᱣ ᱟᱹᱜᱩᱭᱮᱫᱼᱟ ᱵᱟᱡᱟᱨ ᱠᱷᱚᱱ, ᱡᱟᱦᱟᱸ ᱨᱮ ᱟᱹᱰᱤ ᱵᱤᱥ ᱞᱮᱠᱟᱱᱟᱜ ᱡᱤᱱᱤᱥ ᱠᱚ ᱢᱮᱥᱟᱭᱮᱫᱼᱟ ᱟᱨ ᱥᱟᱯᱷᱟ ᱥᱟᱹᱯᱷᱤ ᱦᱚᱸ ᱵᱟᱠᱚ ᱵᱮᱱᱟᱣᱮᱫᱼᱟ, ᱚᱱᱟ ᱨᱟᱹᱱᱩ ᱛᱮ ᱟᱢ ᱦᱟᱺᱰᱤᱢ ᱫᱚᱦᱚ ᱠᱮᱜᱼᱟ, ᱦᱟᱺᱰᱤ ᱛᱮᱜᱮ ᱟᱵᱚᱨᱮᱱ ᱵᱚᱸᱜᱟ ᱵᱩᱨᱩ ᱠᱚ ᱥᱟᱫᱷᱟᱜᱼᱟ ᱥᱮ ᱩᱱᱠᱩ ᱠᱚ ᱠᱩᱥᱤᱜᱼᱟ᱾ ᱢᱮᱱᱠᱷᱟᱱ ᱤᱧ ᱱᱚᱣᱟ ᱞᱟᱹᱭ ᱥᱟᱱᱟᱭᱮᱫᱤᱧ ᱠᱟᱱᱟ, ᱟᱵᱚᱨᱮᱱ ᱵᱚᱸᱜᱟ ᱵᱩᱨᱩ ᱫᱚ ᱵᱟᱠᱚ ᱠᱩᱥᱤᱜ ᱠᱟᱱᱟ᱾ ᱱᱤᱛᱚᱜ ᱯᱟᱞᱮ 30-40 ᱵᱚᱪᱷᱚᱨ ᱠᱷᱚᱱ ᱟᱵᱚ ᱴᱷᱮᱱ ᱠᱩᱥᱤ ᱜᱮ ᱵᱟᱠᱚ ᱠᱩᱥᱤᱜ ᱠᱟᱱᱟ᱾ ᱪᱮᱫᱟᱜ ᱥᱮ ᱚᱱᱠᱟᱱᱟᱜ ᱵᱟᱹᱲᱤᱡ ᱨᱟᱹᱱᱩ ᱛᱮ ᱟᱵᱚ ᱦᱟᱺᱰᱤ ᱵᱚ ᱵᱮᱱᱟᱣ ᱮᱫᱟ ᱟᱨ ᱵᱚ ᱪᱚᱰᱚᱨ ᱟᱠᱚ ᱠᱟᱱᱟ᱾ ᱚᱱᱟ ᱤᱭᱟᱹᱛᱮ ᱟᱯᱮ ᱴᱷᱮᱱ ᱤᱧ ᱟᱨᱫᱟᱥᱚᱜᱼᱟ, ᱡᱩᱫᱤ ᱚᱱᱠᱟᱱ ᱨᱟᱹᱱᱩ ᱵᱟᱵᱚᱱ ᱵᱮᱱᱟᱣ ᱫᱟᱲᱮᱭᱟᱜᱼᱟ ᱟᱯᱱᱟᱨ ᱛᱮ ᱞᱟ ᱟᱹᱜᱩ ᱠᱟᱛᱮ, ᱛᱚᱵᱮ ᱮᱠᱮᱱ ᱫᱟᱜ ᱛᱮᱜᱮ ᱵᱚᱨᱚᱝ ᱵᱚᱱ ᱪᱚᱰᱚᱨ ᱢᱟ, ᱮᱠᱮᱱ ᱫᱟᱜ ᱜᱮᱵᱚᱱ ᱪᱚᱰᱚᱨ ᱢᱟ᱾ ᱮᱱᱛᱮ ᱨᱮᱦᱚᱸ ᱚᱱᱟ ᱨᱟᱹᱱᱩ ᱦᱟᱛᱟᱣ ᱠᱟᱛᱮ ᱫᱚ ᱵᱟᱵᱚᱱ ᱪᱚᱰᱚᱨ ᱢᱟ ᱥᱮ ᱧᱩ ᱦᱚᱸ ᱵᱟᱵᱚᱱ ᱧᱩ ᱢᱟ᱾ ᱪᱮᱫᱟᱜ ᱥᱮ ᱱᱚᱣᱟ ᱨᱮ ᱢᱤᱫᱴᱮᱱ ᱟᱹᱰᱤ ᱢᱟᱨᱟᱝ ᱩᱱᱠᱩᱣᱟᱜ ᱥᱟᱡᱤᱥ ᱦᱚᱸ ᱦᱩᱭ ᱫᱟᱲᱮᱭᱟᱜᱼᱟ, ᱥᱮ ᱩᱱᱠᱩ ᱟᱵᱚ ᱵᱟᱹᱲᱤᱡ ᱞᱟᱹᱜᱤᱫ ᱟᱹᱰᱤ ᱢᱟᱨᱟᱝ ᱠᱟᱹᱢᱤ ᱦᱚᱸᱠᱚ ᱠᱟᱹᱢᱤ ᱫᱟᱲᱮᱭᱟᱜᱼᱟ᱾ ᱢᱮᱱᱟᱠᱚ ᱱᱚᱣᱟ ᱢᱟᱛᱚ ᱟᱹᱫᱤᱵᱟᱹᱥᱤ ᱠᱚ ᱧᱩᱭᱟ, ᱫᱮᱱ ᱱᱚᱣᱟ ᱨᱮ ᱱᱚᱝᱠᱟᱱ ᱡᱤᱱᱤᱥ ᱢᱮᱥᱟᱣᱟᱜ ᱢᱮ ᱡᱟᱦᱟᱸᱛᱮ ᱟᱹᱫᱤᱵᱟᱹᱥᱤ ᱵᱟᱹᱭ ᱵᱟᱹᱭ ᱛᱮᱠᱚ ᱠᱚᱢᱡᱳᱨ ᱪᱟᱵᱟᱜ ᱟᱨ ᱠᱚ ᱜᱚᱡ ᱪᱟᱵᱟᱜᱼᱟ᱾ ᱟᱨ ᱚᱱᱟ ᱜᱮ ᱦᱩᱭᱩᱜ ᱠᱟᱱᱟ᱾ ᱱᱤᱛᱚᱜ ᱵᱟᱡᱟᱨ ᱫᱤᱥᱚᱢ ᱪᱟᱞᱟᱣ ᱞᱮᱱᱠᱷᱟᱡ ᱚᱱᱟ ᱠᱚᱨᱮ ᱡᱟᱦᱟᱸᱭ ᱥᱟᱱᱛᱟᱲ ᱠᱚ ᱢᱮᱱᱟᱜ ᱠᱚᱣᱟ, ᱩᱱᱠᱩ ᱡᱟᱦᱟᱸ ᱦᱟᱺᱰᱤ ᱠᱚ ᱧᱩᱭᱮᱫᱼᱟ, ᱚᱱᱟᱛᱮ ᱩᱱᱠᱩ ᱠᱚ ᱪᱟᱵᱟ ᱤᱫᱤᱜ ᱠᱟᱱᱟ᱾ ᱫᱷᱟᱱᱵᱟᱫᱽ, ᱡᱟᱢᱥᱮᱫᱽᱯᱩᱨ, ᱟᱨᱦᱚᱸ ᱥᱮᱬᱟ ᱥᱮᱬᱟ ᱵᱟᱡᱟᱨ ᱨᱮ ᱡᱟᱦᱟᱸ ᱦᱚᱲ ᱢᱮᱱᱟᱜ ᱠᱚᱣᱟ, ᱩᱱᱠᱩᱢ ᱧᱮᱞ ᱠᱚᱣᱟ ᱧᱩ ᱠᱟᱛᱮ ᱥᱟᱱᱟᱢ ᱠᱚ ᱯᱷᱩᱞᱟᱹᱣ ᱪᱟᱵᱟᱣ ᱟᱠᱟᱱᱟ᱾ ᱡᱩᱫᱤ ᱦᱟᱺᱰᱤ ᱡᱩᱫᱤ ᱩᱱᱟᱹᱜ ᱵᱮᱥ ᱛᱟᱦᱮᱸ ᱠᱚᱜᱼᱟ, ᱛᱚ ᱩᱱᱠᱩ ᱫᱚ ᱵᱟᱠᱚ ᱯᱷᱩᱞᱟᱹᱣ ᱪᱟᱵᱟ ᱠᱚᱜᱼᱟ, ᱵᱟᱠᱚ ᱵᱟᱹᱲᱤᱡ ᱠᱚᱜᱼᱟ᱾ ᱢᱮᱱᱠᱷᱟᱱ ᱚᱱᱟ ᱨᱟᱹᱱᱩ ᱛᱮ ᱡᱟᱦᱟᱸ ᱦᱟᱺᱰᱤ ᱠᱚ ᱫᱚᱦᱚᱭᱟ, ᱚᱱᱟ ᱛᱮᱠᱚ ᱵᱟᱹᱲᱤᱡ ᱪᱟᱵᱟᱜ ᱠᱟᱱᱟ᱾ ᱚᱱᱟ ᱤᱭᱟᱹᱛᱮ ᱟᱯᱮ ᱴᱷᱮᱱ ᱤᱧ ᱢᱮᱛᱟᱢ ᱯᱮᱭᱟ ᱡᱮ ᱦᱟᱺᱰᱤ ᱵᱚᱱ ᱧᱩᱭᱟ, ᱢᱮᱱᱠᱷᱟᱱ ᱟᱯᱱᱟᱨ ᱛᱮ ᱫᱚᱦᱚ ᱠᱟᱛᱮ, ᱟᱯᱱᱟᱨ ᱛᱮ ᱨᱟᱹᱱᱩ ᱵᱮᱱᱟᱣ ᱠᱟᱛᱮ ᱚᱱᱟ ᱨᱮᱱᱟᱜ ᱵᱚᱱ ᱫᱚᱦᱚᱭᱟ ᱦᱟᱺᱰᱤ ᱟᱨ ᱵᱚᱱ ᱧᱩᱭᱟ᱾ ᱢᱟ ᱮᱱᱠᱷᱟᱱ ᱛᱮᱦᱮᱧᱟᱜ ᱜᱟᱞᱢᱟᱨᱟᱣ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱡᱩᱫᱤ ᱵᱮᱥ ᱯᱮ ᱵᱩᱡᱷᱟᱹᱣ ᱠᱮᱫ, ᱛᱚ ᱠᱚᱢᱮᱱᱴ ᱠᱟᱛᱮ ᱞᱟᱹᱭ ᱯᱮ, ᱥᱮ ᱞᱟᱭᱤᱠ ᱦᱚᱸ ᱞᱟᱭᱤᱠ ᱯᱮ ᱵᱷᱤᱰᱤᱭᱳ, ᱟᱨ ᱵᱟᱯᱮ ᱠᱩᱥᱤᱭᱟᱫᱟ ᱛᱚ ᱚᱱᱟ ᱦᱚᱸ ᱠᱚᱢᱮᱱᱴ ᱠᱟᱛᱮ ᱞᱟᱹᱭ ᱯᱮ ᱡᱮ ᱵᱟᱞᱮ ᱠᱩᱥᱤᱭᱟᱫᱟ, ᱱᱚᱣᱟ ᱫᱚ ᱵᱟᱹᱲᱤᱡ ᱮᱢ ᱢᱮᱱ ᱠᱮᱫᱟ᱾ ᱢᱟ ᱮᱱᱠᱷᱟᱱ ᱛᱮᱦᱮᱧᱟᱜ ᱜᱟᱞᱢᱟᱨᱟᱣ ᱫᱚ ᱤᱱᱟᱹᱜ ᱨᱮᱜᱮᱧ ᱢᱩᱪᱟᱹᱫ ᱮᱫ ᱛᱟᱵᱚᱱᱟ᱾ ᱢᱟ ᱡᱚᱦᱟᱨ᱾